ᱳᱭᱮᱥᱴ ᱵᱮᱝᱜᱚᱞ ᱨᱮᱱᱟᱜ ᱨᱟᱡᱽᱫᱷᱟᱱᱤ ᱠᱳᱞᱠᱟᱛᱟ ᱨᱮ ᱤᱰᱤ ᱪᱷᱟᱯᱟᱢᱟᱨᱤ ᱟᱠᱟᱫᱟᱭ ᱟᱨ ᱚᱸᱰᱮ ᱤᱰᱤ 17 ᱠᱳᱴᱤ 32 ᱞᱟᱠᱷ ᱴᱟᱠᱟᱭ ᱧᱟᱢ ᱟᱠᱟᱫᱟ᱾ ᱠᱳᱞᱠᱟᱛᱟ ᱜᱟᱨᱰᱮᱱ ᱨᱤᱪ ᱴᱨᱟᱱᱥᱯᱳᱨᱴ ᱰᱤᱞᱟᱨ ᱟᱢᱤᱨ ᱠᱷᱟᱱᱟᱜ ᱚᱲᱟᱜ ᱠᱷᱚᱱ ᱮᱠᱮᱱ 502,000 ᱴᱟᱠᱟ ᱠᱚ ᱧᱟᱢ ᱟᱠᱟᱫᱟ ᱤᱰᱤ᱾ ᱤᱰᱤ ᱯᱟᱦᱴᱟ ᱠᱷᱚᱱᱟᱜ ᱦᱚᱞᱟ ᱥᱮᱛᱟᱜ 8:30 ᱵᱟᱡᱟ ᱠᱷᱚᱱᱟᱜ ᱜᱟᱨᱰᱮᱱ ᱨᱤᱪ ᱥᱟᱶ ᱥᱟᱶᱛᱮ ᱠᱳᱞᱠᱟᱛᱟ ᱨᱮᱭᱟᱜ ᱛᱩᱨᱩᱭ ᱜᱚᱴᱟᱝ ᱴᱷᱟᱶ ᱨᱮ ᱤᱰᱤ ᱠᱚ ᱪᱷᱟᱯᱟᱢᱟᱨᱤ ᱞᱮᱫᱼᱟ᱾ ᱱᱚᱣᱟ ᱪᱷᱟᱯᱟᱢᱟᱨᱤ ᱚᱯᱟᱨᱮᱥᱚᱱ ᱨᱮ 14 ᱜᱷᱚᱱᱴᱟ ᱞᱟᱜᱟᱣ ᱮᱱᱟ, ᱡᱟᱦᱟᱸ ᱨᱮ ᱤᱰᱤ 17 ᱠᱳᱴᱤ 32 ᱞᱟᱠᱷ ᱴᱟᱠᱟ ᱠᱮᱥ ᱠᱚ ᱧᱟᱢ ᱟᱠᱟᱫᱟ᱾ ᱤᱰᱤᱭᱟᱜ ᱱᱚᱣᱟ ᱪᱷᱟᱯᱟᱢᱟᱨᱤ ᱫᱚ ᱜᱟᱨᱰᱮᱱ ᱨᱤᱪ ᱨᱤᱱᱤᱡ ᱵᱮᱯᱟᱨᱤ ᱟᱢᱤᱨ ᱠᱷᱟᱱᱟᱜ ᱚᱲᱟᱜ ᱨᱮ ᱥᱮᱱᱴᱨᱟᱞ ᱮᱡᱮᱱᱥᱤ ᱟᱠᱚ ᱚᱲᱟᱜ ᱥᱟᱢᱟᱝ ᱨᱮ ᱫᱚᱦᱚ ᱠᱟᱛᱮ ᱱᱚᱣᱟ ᱪᱷᱟᱯᱟᱢᱟᱨᱤ ᱠᱟᱹᱢᱤ ᱦᱚᱨᱟ ᱛᱚᱸᱜᱮ ᱞᱮᱱᱟ᱾ ᱱᱚᱣᱟ ᱥᱟᱶ ᱥᱟᱶᱛᱮ ᱱᱤᱭᱩ ᱴᱟᱣᱩᱱ ᱨᱮ ᱢᱮᱱᱟᱜ ᱟᱠᱟᱫ ᱛᱟᱭ ᱚᱯᱷᱤᱥ ᱨᱮ ᱠᱳᱴᱤ ᱠᱳᱴᱤ ᱴᱟᱠᱟ ᱠᱮᱥ ᱠᱚ ᱧᱟᱢ ᱠᱮᱜᱼᱟ᱾ ᱤᱰᱤ ᱥᱩᱛᱨᱚ ᱞᱮᱠᱟᱛᱮ ᱵᱟᱲᱟᱭ ᱠᱟᱱᱟ ᱡᱮ ᱦᱚᱞᱟ ᱥᱮᱛᱟᱜ ᱵᱮᱨ ᱜᱟᱨᱰᱮᱱ ᱨᱤᱪ ᱨᱮ ᱢᱮᱱᱟᱜ ᱟᱠᱟᱫ ᱛᱟᱭ ᱟᱢᱤᱨ ᱠᱷᱟᱱᱟᱜ ᱚᱲᱟᱜ ᱨᱮ ᱵᱮᱝᱠ ᱠᱟᱹᱢᱤᱭᱟᱹ ᱠᱚ ᱠᱟᱹᱣᱰᱤ ᱞᱮᱠᱷᱟ ᱞᱟᱹᱜᱤᱫ ᱛᱮ ᱮᱛᱚᱦᱚᱵ ᱞᱮᱫᱟ ᱠᱚ᱾ ᱤᱱᱟᱹ ᱛᱟᱭᱚᱢ ᱤᱰᱤ ᱩᱱᱤᱭᱟᱜ ᱚᱲᱟᱜ ᱨᱮ ᱪᱷᱟᱯᱟᱢᱟᱨᱤ ᱠᱚ ᱮᱛᱚᱦᱚᱵ ᱠᱟᱫ ᱛᱟᱦᱮᱱᱟ᱾ ᱵᱟᱲᱟᱭ ᱧᱟᱢ ᱟᱠᱟᱱᱟ ᱡᱮ ᱤᱰᱤ ᱡᱚᱠᱷᱚᱱ ᱩᱱᱤᱭᱟᱜ ᱚᱲᱟᱜ ᱠᱷᱚᱱᱟᱜ ᱯᱚᱭᱥᱟ ᱠᱚ ᱧᱟᱢ ᱠᱮᱜᱼᱟ, ᱤᱱᱟᱹ ᱛᱟᱭᱚᱢ ᱠᱟᱹᱣᱰᱤ ᱞᱮᱠᱷᱟ ᱞᱟᱹᱜᱤᱫ ᱛᱮᱦᱚᱸ ᱢᱮᱥᱤᱱ ᱠᱚ ᱟᱹᱜᱩ ᱞᱮᱜᱼᱟ, ᱥᱟᱶ ᱥᱟᱶᱛᱮ ᱢᱟᱨᱟᱝ ᱢᱟᱨᱟᱝ ᱵᱟᱥᱠᱟ ᱦᱚᱸᱠᱚ ᱟᱹᱜᱩ ᱞᱮᱜᱼᱟ᱾ ᱱᱚᱣᱟ ᱠᱟᱹᱣᱰᱤ ᱤᱫᱤ ᱞᱟᱹᱜᱤᱫ ᱛᱮ ᱟᱢᱤᱨ ᱠᱷᱟᱱᱟᱜ ᱚᱲᱟᱜ ᱥᱟᱢᱟᱝ ᱨᱮ ᱢᱤᱫᱴᱟᱝ ᱴᱨᱟᱠ ᱦᱚᱸᱠᱚ ᱟᱹᱜᱩ ᱠᱮᱜᱼᱟ, ᱡᱟᱦᱟᱸ ᱨᱮ ᱱᱚᱣᱟ ᱥᱟᱱᱟᱢ ᱠᱟᱹᱣᱰᱤ ᱚᱱᱟ ᱨᱮᱠᱚ ᱞᱳᱰ ᱠᱮᱜᱼᱟ᱾ ᱱᱚᱣᱟ ᱡᱟᱦᱟᱸ ᱤᱰᱤ ᱯᱟᱦᱴᱟ ᱠᱷᱚᱱᱟᱜ ᱪᱷᱟᱯᱟᱢᱟᱨᱤ ᱠᱟᱹᱢᱤ ᱦᱚᱨᱟ ᱪᱟᱞᱟᱜ ᱠᱟᱱ ᱛᱟᱦᱮᱱᱟ, ᱱᱚᱣᱟ ᱪᱷᱟᱯᱟᱢᱟᱨᱤ ᱨᱮ ᱢᱤᱫ ᱛᱟᱭᱚᱢ ᱢᱤᱫ ᱠᱟᱹᱣᱰᱤ ᱨᱮᱭᱟᱜ ᱥᱚᱱᱫᱷᱟᱱ ᱧᱟᱢᱚᱜ ᱠᱟᱱ ᱛᱟᱦᱮᱱᱟ ᱟᱨ ᱤᱱᱟᱹ ᱛᱟᱭᱚᱢ ᱜᱮ ᱠᱟᱹᱣᱰᱤ ᱧᱟᱢ ᱤᱫᱤ ᱠᱟᱱ ᱛᱟᱦᱮᱱᱟ᱾ ᱱᱚᱣᱟ ᱡᱟᱦᱟᱸ ᱤᱰᱤ 17 ᱠᱳᱴᱤ 32 ᱞᱟᱠᱷ ᱴᱟᱠᱟ ᱠᱚ ᱧᱟᱢ ᱟᱠᱟᱫᱟ, ᱱᱚᱣᱟ ᱵᱟᱵᱚᱛ ᱛᱮᱦᱚᱸ ᱟᱠᱚ ᱚᱲᱟᱜ ᱨᱮᱱ ᱦᱚᱲ ᱠᱩᱞᱤ ᱠᱩᱠᱞᱤ ᱞᱮᱫ ᱠᱚᱣᱟ ᱠᱚ ᱡᱮ ᱱᱩᱱᱟᱹᱜ ᱜᱟᱱ ᱴᱟᱠᱟ ᱚᱠᱟ ᱠᱷᱚᱱᱟᱜ ᱦᱮᱡ ᱟᱠᱟᱱᱟ᱾ ᱤᱰᱤ ᱯᱟᱦᱴᱟ ᱠᱷᱚᱱᱟᱜ ᱦᱚᱞᱟ ᱡᱟᱦᱟᱸ 8:30 ᱵᱟᱡᱟ ᱠᱷᱚᱱᱟᱜ ᱱᱚᱣᱟ ᱪᱷᱟᱯᱟᱢᱟᱨᱤ ᱚᱵᱷᱤᱭᱟᱱ ᱠᱚ ᱮᱛᱚᱦᱚᱵ ᱞᱮᱫᱼᱟ, ᱡᱟᱦᱟᱸ ᱫᱚ ᱛᱤᱦᱤᱧ ᱪᱟᱞᱟᱣᱮᱱ ᱧᱤᱫᱟᱹ 11 ᱵᱟᱡᱟ ᱚᱠᱛᱚ ᱢᱩᱪᱟᱹᱫ ᱟᱠᱟᱱᱟ᱾ ᱢᱮᱱᱫᱚ 14 ᱜᱷᱚᱱᱴᱟ ᱛᱟᱭᱚᱢ ᱤᱰᱤ 17 ᱠᱳᱴᱤ 32 ᱞᱟᱠᱷ ᱴᱟᱠᱟ ᱠᱚ ᱧᱟᱢ ᱟᱠᱟᱫ ᱥᱟᱶ ᱥᱟᱶᱛᱮ ᱟᱢᱤᱨ ᱠᱷᱟᱱᱟᱜ ᱟᱹᱰᱤ ᱜᱟᱱ ᱥᱚᱢᱯᱚᱛᱤ ᱦᱚᱸᱠᱚ ᱧᱟᱢ ᱟᱠᱟᱫᱟ᱾ ᱱᱤᱛ ᱵᱚᱱ ᱵᱟᱲᱟᱭ ᱞᱟᱹᱜᱤᱫ ᱟᱢᱤᱨ ᱠᱷᱟᱱ ᱴᱷᱮᱱ ᱪᱮᱠᱟᱛᱮ ᱱᱩᱱᱟᱹᱜ ᱠᱟᱹᱣᱰᱤ ᱦᱮᱡ ᱮᱱᱟ ᱟᱨ ᱪᱮᱠᱟᱛᱮ ᱤᱰᱤ ᱱᱩᱱᱟᱹᱜ ᱠᱟᱹᱣᱰᱤ ᱠᱚ ᱧᱟᱢ ᱠᱮᱜᱼᱟ᱾ ᱥᱩᱛᱨᱚ ᱠᱷᱚᱵᱚᱨ ᱞᱮᱠᱟᱛᱮ ᱵᱟᱲᱟᱭᱚᱜ ᱠᱟᱱᱟ ᱡᱮ ᱟᱢᱤᱨ ᱠᱷᱟᱱ ᱫᱚ ᱢᱳᱵᱟᱭᱤᱞ ᱜᱮᱢᱤᱝ ᱮᱯ ᱦᱚᱛᱮᱡ ᱛᱮ ᱦᱚᱲ ᱠᱚ ᱮᱲᱮ ᱠᱟᱛᱮ ᱠᱟᱹᱣᱰᱤ ᱟᱨᱡᱟᱣ ᱟᱠᱟᱫ ᱛᱟᱦᱮᱱᱟᱭ᱾ ᱟᱨ ᱱᱚᱣᱟ ᱞᱟᱹᱜᱤᱫ ᱛᱮ ᱤᱰᱤ ᱯᱟᱦᱴᱟ ᱠᱷᱚᱱᱟᱜ ᱯᱟᱨᱠ ᱥᱴᱨᱤᱴ, ᱢᱚᱢᱤᱱᱯᱩᱨ, ᱯᱳᱨᱴ ᱮᱨᱤᱭᱟ, ᱜᱟᱨᱰᱮᱱ ᱨᱤᱪ ᱨᱮᱱᱟᱜ ᱱᱤᱭᱩ ᱴᱟᱣᱩᱱ ᱥᱟᱶ ᱥᱟᱶᱛᱮ ᱛᱩᱨᱩᱭ ᱜᱚᱴᱟᱝ ᱴᱚᱴᱷᱟ ᱨᱮ ᱪᱷᱟᱯᱟᱢᱟᱨᱤ ᱞᱮᱫᱼᱟ ᱠᱚ᱾ ᱱᱚᱣᱟ ᱡᱟᱦᱟᱸ ᱤᱰᱤ ᱯᱟᱦᱴᱟ ᱠᱷᱚᱱᱟᱜ ᱪᱷᱟᱯᱟᱢᱟᱨᱤ ᱦᱩᱭ ᱟᱠᱟᱱᱟ, ᱱᱚᱣᱟ ᱨᱮ ᱮᱠᱮᱱ 500 500 ᱟᱨ 2000 2000 ᱨᱮᱭᱟᱜ ᱱᱳᱴ ᱠᱚ ᱧᱟᱢ ᱟᱠᱟᱫᱟ, ᱡᱟᱦᱟᱸ ᱠᱟᱹᱣᱰᱤ ᱫᱚ ᱚᱠᱟ ᱚᱠᱟ ᱫᱚ ᱯᱟᱨᱠᱚᱢ ᱞᱟᱛᱟᱨ ᱨᱮ, ᱚᱠᱟ ᱫᱚ ᱯᱞᱟᱥᱴᱤᱠ ᱨᱮ, ᱚᱠᱟ ᱨᱮᱫᱚ ᱵᱮᱜᱽ ᱨᱮ ᱫᱚᱦᱚ ᱛᱟᱦᱮᱸ ᱠᱟᱱᱟ᱾ ᱱᱚᱣᱟ ᱡᱟᱦᱟᱸ ᱤᱰᱤ ᱯᱟᱦᱴᱟ ᱠᱷᱚᱱᱟᱜ ᱪᱷᱟᱯᱟᱢᱟᱨᱤ ᱨᱮ ᱡᱟᱦᱟᱸ 17 ᱠᱳᱴᱤ 32 ᱞᱟᱠᱷ ᱴᱟᱠᱟ ᱠᱚ ᱧᱟᱢ ᱟᱠᱟᱫ ᱛᱟᱦᱮᱱᱟ, ᱱᱚᱣᱟ ᱨᱮ ᱟᱴ ᱜᱚᱴᱟᱝ ᱢᱮᱥᱤᱱ ᱠᱚ ᱟᱹᱜᱩ ᱟᱠᱟᱫ ᱛᱟᱦᱮᱱᱟ ᱠᱟᱹᱣᱰᱤ ᱞᱮᱠᱷᱟ ᱞᱟᱹᱜᱤᱫ ᱛᱮ᱾ ᱟᱨ ᱱᱚᱣᱟ ᱠᱟᱹᱣᱰᱤ ᱤᱫᱤ ᱞᱟᱹᱜᱤᱫ ᱛᱮ 10 ᱜᱚᱴᱟᱝ ᱢᱟᱨᱟᱝ ᱵᱟᱥᱠᱟ ᱦᱚᱸᱠᱚ ᱟᱹᱜᱩ ᱞᱮᱜᱼᱟ᱾ ᱵᱟᱲᱟᱭ ᱧᱟᱢ ᱟᱠᱟᱫ ᱛᱟᱦᱮᱱᱟ ᱡᱮ ᱜᱟᱨᱰᱮᱱ ᱨᱤᱪ ᱠᱟᱨᱚᱵᱟᱨᱤ ᱱᱤᱥᱟᱨ ᱟᱦᱢᱚᱫ ᱠᱷᱟᱱ ᱨᱮᱱ ᱠᱚᱲᱟ ᱟᱢᱤᱨ ᱠᱷᱟᱱ ᱪᱮᱛᱟᱱ ᱨᱮ ᱱᱚᱣᱟ ᱥᱮᱨᱢᱟ ᱨᱮᱭᱟᱜ ᱯᱩᱭᱞᱩ ᱥᱮᱫ ᱨᱮᱜᱮ ᱯᱟᱨᱠ ᱥᱴᱨᱤᱴ ᱛᱷᱟᱱᱟ ᱨᱮ ᱢᱤᱫᱴᱟᱝ 400 BC ᱨᱮᱭᱟᱜ ᱢᱟᱢᱞᱟ ᱫᱟᱨᱡᱽ ᱠᱟᱱ ᱛᱟᱦᱮᱱᱟ᱾ ᱱᱚᱣᱟ ᱢᱟᱢᱞᱟ ᱨᱮᱭᱟᱜ ᱛᱩᱱᱠᱷᱤ ᱦᱚᱛᱮᱡ ᱛᱮᱜᱮ ᱦᱚᱞᱟ ᱤᱰᱤ ᱟᱢᱤᱨ ᱠᱷᱟᱱᱟᱜ ᱚᱲᱟᱜ ᱥᱟᱶ ᱥᱟᱶᱛᱮ ᱟᱭᱟᱜ ᱚᱯᱷᱤᱥ ᱨᱮ ᱪᱷᱟᱯᱟᱢᱟᱨᱤ ᱠᱮᱜᱼᱟ ᱠᱚ᱾ ᱥᱟᱶ ᱥᱟᱶᱛᱮ ᱱᱚᱣᱟ ᱢᱟᱢᱞᱟ ᱨᱮ ᱟᱢᱤᱨ ᱠᱷᱟᱱ ᱥᱟᱶ ᱥᱟᱶᱛᱮ ᱟᱨᱦᱚᱸ ᱟᱹᱰᱤ ᱜᱟᱱ ᱦᱚᱲ ᱠᱚ ᱪᱮᱛᱟᱱ ᱨᱮ ᱢᱳᱵᱟᱭᱤᱞ ᱜᱮᱢᱤᱝ ᱦᱚᱛᱮᱡ ᱛᱮ ᱟᱹᱰᱤ ᱜᱟᱱ ᱦᱚᱲ ᱠᱚ ᱴᱷᱚᱠ ᱨᱮᱭᱟᱜ ᱟᱨᱳᱯ ᱢᱮᱱᱟᱜ ᱟᱠᱟᱫᱟ᱾ ᱤᱰᱤ ᱞᱟᱹᱭ ᱟᱠᱟᱫ ᱡᱮ ᱟᱨᱳᱯᱤ ᱪᱮᱛᱟᱱ ᱨᱮ ᱯᱟᱨᱠ ᱥᱴᱨᱤᱴ ᱯᱩᱞᱤᱥ ᱥᱴᱮᱥᱚᱱ 15 ᱯᱷᱮᱵᱽᱨᱩᱣᱟᱨᱤ ᱦᱤᱞᱳᱜ ᱱᱚᱝᱠᱟᱱ ᱢᱟᱢᱞᱟ ᱫᱟᱨᱡᱽ ᱠᱟᱱ ᱛᱟᱦᱮᱱᱟ, ᱡᱟᱦᱟᱸ ᱨᱮ 400 BC ᱨᱮᱭᱟᱜ ᱢᱟᱢᱞᱟ ᱵᱮᱱᱟᱜ ᱠᱟᱱᱟ᱾ ᱟᱨ ᱚᱱᱟ ᱞᱮᱠᱟᱛᱮ 406, 409, 468, 471 ᱟᱨ 34 ᱞᱮᱠᱟᱛᱮ ᱱᱩᱭ ᱪᱮᱛᱟᱱ ᱨᱮ ᱢᱟᱢᱞᱟ ᱵᱮᱱᱟᱣ ᱠᱟᱱᱟ᱾ ᱱᱚᱣᱟ ᱢᱟᱢᱞᱟ ᱥᱟᱶ ᱡᱩᱲᱟᱹᱣ ᱟᱠᱟᱱ ᱥᱩᱛᱨᱚ ᱞᱮᱠᱟᱛᱮ ᱵᱟᱲᱟᱭ ᱠᱟᱱᱟ ᱡᱮ ᱱᱚᱣᱟ ᱜᱮᱢ ᱦᱚᱛᱮᱡ ᱛᱮ ᱡᱟᱦᱟᱸ ᱱᱚᱣᱟ ᱜᱮᱢ ᱨᱮᱱ ᱠᱟᱥᱴᱚᱢᱟᱨ ᱠᱚ ᱛᱟᱦᱮᱸ ᱠᱟᱱ ᱛᱟᱦᱮᱱᱟ, ᱩᱱᱠᱩ ᱟᱹᱰᱤ ᱜᱟᱱ ᱠᱟᱹᱣᱰᱤ ᱠᱚ ᱤᱱᱵᱷᱮᱥᱴ ᱟᱠᱟᱱ ᱛᱟᱦᱮᱱᱟ᱾ ᱤᱱᱵᱷᱮᱥᱴ ᱛᱩᱞᱩᱡ ᱛᱮ ᱡᱟᱦᱟᱸ ᱠᱟᱹᱣᱰᱤ ᱨᱤᱴᱟᱨᱱ ᱧᱟᱢ ᱨᱮᱭᱟᱜ ᱠᱟᱛᱷᱟ ᱛᱟᱦᱮᱸ ᱠᱟᱱᱟ, ᱩᱱ ᱚᱠᱛᱚ ᱜᱮ ᱱᱚᱣᱟ ᱮᱯ ᱫᱚ ᱵᱚᱱᱫᱚᱜ ᱠᱟᱱ ᱛᱟᱦᱮᱱᱟ ᱟᱨ ᱟᱹᱰᱤ ᱜᱟᱱ ᱵᱟᱦᱟᱱᱟ ᱠᱟᱛᱮ ᱦᱚᱲ ᱠᱚ ᱴᱷᱚᱠ ᱮᱫ ᱠᱚ ᱠᱟᱱ ᱛᱟᱦᱮᱱᱟᱭ᱾ ᱥᱩᱛᱨᱚ ᱠᱷᱚᱵᱚᱨ ᱛᱮ ᱱᱚᱣᱟ ᱦᱚᱸ ᱵᱟᱲᱟᱭ ᱠᱟᱱᱟ ᱡᱮ ᱤᱰᱤ ᱱᱚᱣᱟ ᱮᱯ ᱵᱟᱵᱚᱫ ᱛᱮᱦᱚᱸ ᱟᱹᱰᱤ ᱜᱟᱱ ᱰᱚᱠᱩᱢᱮᱱᱴᱥ ᱧᱟᱢ ᱟᱠᱟᱫ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾